ᱡᱚᱛᱚ ᱠᱚᱜᱮ ᱡᱚᱦᱟᱨ᱾ ᱤᱧ ᱠᱟᱞᱮᱥᱚᱨ ᱦᱮᱢᱵᱨᱚᱢ, ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱛᱚᱵᱮ ᱱᱤᱛᱟᱜ ᱵᱷᱤᱰᱤᱭᱳ ᱨᱮ ᱥᱟᱱᱛᱟᱲ ᱨᱩᱥᱤᱠᱟ ᱮᱯ ᱵᱟᱨᱮ ᱛᱤᱧ ᱞᱟᱹᱭ ᱟᱵᱚᱱᱟ, ᱱᱚᱣᱟ ᱫᱚ ᱪᱮᱫ ᱮᱯ ᱠᱟᱱᱟ᱾ ᱛᱚᱵᱮ ᱱᱤᱭᱟᱹ ᱵᱷᱤᱰᱤᱭᱳ ᱮᱦᱚᱵ ᱠᱷᱚᱱ ᱞᱟᱥᱴ ᱦᱟᱹᱵᱤᱡ ᱧᱮᱞ ᱛᱟᱵᱚᱱ ᱯᱮ, ᱟᱞᱚ ᱯᱮ ᱥᱠᱤᱯ ᱛᱟᱵᱚᱱᱟ ᱵᱤᱪ ᱨᱮ᱾ ᱟᱨ ᱱᱤᱭᱟᱹ ᱪᱮᱱᱮᱞ ᱡᱩᱫᱤ ᱟᱯᱮ ᱱᱟᱣᱟ ᱯᱮ ᱦᱮᱡ ᱟᱠᱟᱱ ᱠᱷᱟᱱ, ᱟᱨᱟᱜ ᱵᱟᱴᱚᱱ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱜᱷᱟᱱᱴᱤ ᱪᱤᱱᱦᱟᱹ ᱫᱟᱵᱟᱣ ᱯᱮ, ᱡᱮ ᱱᱚᱝᱠᱟ ᱱᱟᱣᱟ ᱵᱷᱤᱰᱤᱭᱳᱧ ᱟᱯᱞᱳᱰ ᱛᱟᱵᱚᱱ ᱠᱷᱟᱱ ᱡᱚᱛᱚ ᱠᱷᱚᱱ ᱢᱟᱲᱟᱝ ᱨᱮ ᱟᱯᱮ ᱥᱮᱱ ᱱᱳᱴᱤᱯᱷᱤᱠᱮᱥᱚᱱ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱱᱤᱭᱟᱹ ᱵᱷᱤᱰᱤᱭᱳ ᱵᱚᱱ ᱥᱩᱨᱩᱭᱟ᱾ ᱛᱚᱵᱮ ᱡᱚᱛᱚ ᱠᱷᱚᱱ ᱢᱟᱲᱟᱝ ᱨᱮ ᱱᱤᱛᱚᱜ ᱟᱵᱚ ᱯᱞᱮ ᱥᱴᱳᱨ ᱪᱟᱞᱟᱜ ᱦᱩᱭᱩᱜ ᱛᱟᱵᱚᱱᱟ ᱱᱤᱭᱟᱹ ᱮᱯ ᱰᱟᱣᱩᱱᱞᱳᱰ ᱞᱟᱹᱜᱤᱫ᱾ ᱚᱸᱰᱮ ᱵᱚᱱ ᱧᱮᱞ ᱮᱫᱟ ᱯᱞᱮ ᱥᱴᱳᱨ, ᱚᱱᱟ ᱳᱯᱮᱱ ᱮᱱ ᱛᱟᱵᱚᱱᱟ᱾ ᱤᱱᱟᱹ ᱠᱟᱛᱮ ᱚᱸᱰᱮ ᱵᱚᱱ ᱚᱞᱟ ᱥᱟᱨᱪ ᱚᱲᱟᱜ ᱨᱮ ᱨᱩᱥᱤᱠᱟ᱾ ᱨᱩᱥᱤᱠᱟ ᱚᱞ ᱠᱟᱛᱮ ᱵᱚᱱ ᱥᱟᱨᱪ ᱛᱟᱵᱚᱱᱟ᱾ ᱨᱩᱥᱤᱠᱟ ᱮᱯ ᱫᱚ ᱢᱤᱫᱴᱮᱡ ᱥᱟᱱᱛᱟᱞᱤ ᱥᱮᱨᱮᱧ ᱮᱯ ᱠᱟᱱᱟ᱾ ᱱᱤᱭᱟᱹ ᱠᱚ ᱟᱵᱚᱣᱟᱜ ᱟᱹᱰᱤ ᱢᱚᱡᱽ ᱢᱚᱡᱽ ᱯᱷᱮᱵᱟᱨᱮᱴ ᱥᱮᱨᱮᱧ ᱵᱚᱱ ᱟᱸᱡᱚᱢ ᱫᱟᱲᱮᱭᱟᱜᱼᱟ᱾ ᱚᱸᱰᱮ ᱵᱚᱱ ᱧᱮᱞ ᱮᱫᱟ ᱡᱚᱛᱚ ᱠᱷᱚᱡ ᱪᱮᱛᱟᱱ ᱨᱮ ᱨᱩᱥᱤᱠᱟ ᱮᱯ ᱚᱸᱰᱮ ᱦᱮᱡ ᱠᱟᱱ ᱛᱟᱵᱚᱱᱟ᱾ ᱱᱚᱝᱠᱟ ᱨᱩᱥᱤᱠᱟ ᱮᱯ ᱨᱮᱱᱟᱜ ᱱᱚᱝᱠᱟ ᱞᱳᱜᱳ ᱢᱮᱱᱟᱜᱼᱟ, ᱚᱱᱟ ᱨᱮᱵᱚᱱ ᱠᱞᱤᱠᱟ᱾ ᱟᱨ ᱱᱤᱭᱟᱹ ᱮᱯ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱤᱧ ᱮᱢ ᱠᱟᱫᱟ, ᱚᱸᱰᱮ ᱠᱷᱚᱡ ᱦᱚᱸ ᱰᱟᱣᱩᱱᱞᱳᱰ ᱛᱟᱵᱚᱱ ᱯᱮ᱾ ᱤᱱᱟᱹ ᱠᱟᱛᱮ ᱱᱚᱰᱮ ᱚᱯᱥᱚᱱ ᱱᱚᱝᱠᱟ ᱯᱮᱡᱽ ᱳᱯᱮᱱ ᱠᱟᱱ ᱛᱟᱵᱚᱱᱟ᱾ ᱤᱱᱟᱹ ᱠᱟᱛᱮ ᱤᱱᱥᱴᱚᱞ ᱵᱟᱴᱚᱱ ᱨᱮᱵᱚᱱ ᱠᱞᱤᱠ ᱛᱟᱵᱚᱱᱟ᱾ ᱚᱱᱟ ᱵᱚᱱ ᱠᱞᱤᱠ ᱠᱮᱫ ᱜᱮ, ᱤᱱᱟᱹ ᱠᱟᱛᱮ ᱱᱤᱭᱟᱹ ᱰᱟᱣᱩᱱᱞᱳᱰ ᱮᱦᱚᱵᱚᱜ ᱛᱟᱵᱚᱱᱟ᱾ ᱱᱤᱭᱟᱹ ᱮᱯ ᱤᱱᱥᱴᱚᱞ ᱥᱩᱨᱩᱜ ᱛᱟᱵᱚᱱᱟ, ᱚᱱᱟ ᱥᱩᱨᱩᱜ ᱠᱟᱱ ᱛᱟᱵᱚᱱᱟ ᱤᱱᱥᱴᱚᱞ᱾ ᱢᱤᱫ ᱜᱷᱟᱹᱲᱤᱡ ᱵᱚᱱ ᱛᱟᱺᱜᱤᱭᱟ᱾ ᱱᱚᱰᱮ ᱞᱟᱛᱟᱨ ᱯᱮ ᱧᱮᱞ ᱫᱟᱲᱮᱭᱟᱜᱼᱟ, 10,000 ᱦᱚᱲ ᱠᱚ ᱰᱟᱣᱩᱱᱞᱳᱰ ᱠᱟᱫᱟ᱾ ᱱᱤᱭᱟᱹ 4.7 MB ᱨᱮᱱᱟᱜ ᱮᱯ ᱠᱟᱱᱟ᱾ ᱟᱨ ᱱᱤᱭᱟᱹ 4 ᱛᱮ ᱟᱵᱚᱣᱟᱜ ᱮᱯ ᱱᱚᱝᱠᱟ ᱳᱯᱮᱱ ᱜᱮ ᱰᱟᱣᱩᱱᱞᱳᱰ ᱴᱷᱤᱠ ᱠᱟᱛᱮ᱾ ᱤᱱᱟᱹ ᱠᱟᱛᱮ ᱡᱚᱛᱚ ᱠᱷᱚᱱ ᱞᱟᱛᱟᱨ ᱩᱛᱟᱹᱨ ᱵᱚᱱ ᱧᱮᱞ ᱮᱫᱟ ᱥᱟᱭᱤᱱ ᱟᱯ᱾ ᱚᱸᱰᱮ ᱯᱮ ᱧᱮᱞ ᱧᱟᱢᱚᱜ ᱠᱟᱱᱟ ᱟᱨᱟᱜ ᱜᱮ ᱚᱞ ᱠᱟᱱ ᱥᱟᱭᱤᱱ ᱟᱯ, ᱚᱱᱟ ᱨᱮᱵᱚᱱ ᱠᱞᱤᱠᱟ᱾ ᱡᱚᱛᱚ ᱠᱷᱚᱱ ᱢᱟᱲᱟᱝ ᱥᱟᱭᱤᱱ ᱟᱯ ᱦᱩᱭᱩᱜ ᱛᱟᱵᱚᱱᱟ ᱮᱯ ᱳᱯᱮᱱ ᱞᱟᱹᱜᱤᱫ, ᱵᱟᱠᱷᱟᱡ ᱥᱠᱤᱯ ᱯᱮ ᱥᱠᱤᱯ ᱫᱟᱲᱮᱭᱟᱜᱼᱟ᱾ ᱱᱚᱰᱮ ᱥᱠᱤᱯ ᱨᱮᱱᱟᱜ ᱚᱯᱥᱚᱱ ᱢᱮᱱᱟᱜᱼᱟ᱾ ᱤᱧ ᱫᱚ ᱥᱟᱭᱤᱱ ᱟᱯ ᱠᱟᱛᱮ ᱤᱧ ᱩᱫᱩᱜ ᱟᱯᱮᱭᱟ᱾ ᱛᱚ ᱚᱸᱰᱮ ᱱᱚᱝᱠᱟ ᱳᱯᱮᱱ ᱮᱱ ᱛᱟᱵᱚᱱᱟ ᱢᱤᱫᱴᱮᱱ ᱱᱟᱣᱟ ᱯᱮᱡᱽ᱾ ᱡᱚᱛᱚ ᱠᱷᱚᱱ ᱪᱮᱛᱟᱱ ᱨᱮ ᱟᱵᱚᱣᱟᱜ ᱧᱩᱛᱩᱢ ᱵᱚᱱ ᱚᱞᱟ᱾ ᱤᱱᱟᱹ ᱠᱟᱛᱮ ᱚᱸᱰᱮ ᱤᱢᱮᱞ ᱵᱚᱱ ᱚᱞ ᱛᱟᱵᱚᱱᱟ, ᱟᱵᱚᱣᱟᱜ ᱤᱢᱮᱞ, ᱡᱤᱢᱮᱞ, ᱡᱟᱦᱟᱸᱴᱟᱜ ᱜᱮ᱾ ᱤᱱᱟᱹ ᱠᱟᱛᱮ ᱡᱤᱢᱮᱞ ᱚᱞ ᱠᱟᱛᱮ ᱞᱟᱛᱟᱨ ᱨᱮ ᱢᱮᱱᱟᱜᱼᱟ ᱯᱟᱥᱣᱟᱨᱰ᱾ ᱛᱚ ᱯᱟᱥᱣᱟᱨᱰ ᱪᱮᱫ ᱞᱮᱠᱟ ᱵᱮᱱᱟᱣ ᱚᱱᱟᱧ ᱞᱟᱹᱭ ᱟᱵᱚᱱᱟ᱾ ᱮᱦᱚᱵ ᱫᱚ ᱮᱞᱯᱷᱟᱵᱮᱴ ᱵᱚᱱ ᱚᱞᱟ ᱥᱢᱚᱞ ᱚᱠᱠᱷᱚᱨ ᱛᱮ, ᱤᱱᱟᱹ ᱠᱟᱛᱮ ᱮᱴ, ᱤᱱᱟᱹ ᱠᱟᱛᱮ ᱟᱨ ᱥᱚᱝᱠᱷᱭᱟ ᱵᱚᱱ ᱚᱞᱟ᱾ ᱱᱚᱸᱰᱮ ᱥᱠᱨᱤᱱ ᱨᱮ ᱧᱮᱞᱚᱜ ᱠᱟᱱ ᱛᱟᱵᱚᱱᱟ, ᱚᱱᱠᱟ ᱚᱞ ᱛᱟᱵᱚᱱ ᱯᱮ, ᱚᱱᱠᱟ ᱯᱟᱥᱣᱟᱨᱰ ᱵᱮᱱᱟᱣ ᱛᱟᱵᱚᱱ ᱯᱮ᱾ ᱚᱱᱟ ᱥᱠᱨᱤᱱ ᱨᱮ ᱧᱮᱞᱚᱜ ᱠᱟᱱ ᱛᱟᱵᱚᱱᱟ ᱚᱱᱠᱟ᱾ ᱟᱨ ᱡᱩᱫᱤ ᱯᱟᱥᱣᱟᱨᱰ ᱯᱮ ᱵᱮᱱᱟᱣ ᱫᱟᱲᱮᱭᱟᱜ ᱠᱟᱱ ᱠᱷᱟᱡ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱚᱱᱟ ᱨᱮᱱᱟᱜ ᱵᱷᱤᱰᱤᱭᱳ ᱦᱚᱸᱧ ᱞᱟᱹᱭ ᱟᱵᱚᱱᱟ ᱪᱮᱫ ᱞᱮᱠᱟ ᱠᱚ ᱵᱮᱱᱟᱣᱟ᱾ ᱤᱱᱟᱹ ᱠᱟᱛᱮ ᱠᱚᱱᱯᱷᱟᱨᱢ ᱯᱟᱥᱣᱟᱨᱰ ᱵᱚᱱ ᱠᱞᱤᱠ ᱠᱮᱫ ᱜᱮ᱾ ᱚᱱᱟ ᱯᱟᱥᱣᱟᱨᱰ ᱵᱚᱱ ᱚᱞᱟ ᱠᱚᱱᱯᱷᱟᱨᱢ ᱯᱟᱥᱣᱟᱨᱰ ᱨᱮ᱾ ᱤᱱᱟᱹ ᱠᱟᱛᱮ ᱞᱟᱛᱟᱨ ᱨᱮ ᱟᱵᱚᱣᱟᱜ ᱱᱚᱢᱵᱚᱨ ᱵᱚᱱ ᱮᱢᱟ᱾ ᱤᱱᱟᱹ ᱠᱟᱛᱮ ᱚᱸᱰᱮᱢ ᱧᱮᱞᱟ ᱨᱮᱡᱤᱥᱴᱟᱨ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱨᱮᱡᱤᱥᱴᱟᱨ ᱮᱱ ᱛᱟᱵᱚᱱ ᱜᱮ᱾ ᱤᱱᱟᱹ ᱠᱟᱛᱮ ᱟᱨ ᱢᱤᱫ ᱫᱷᱟᱣ ᱚᱸᱰᱮ ᱟᱵᱚᱣᱟᱜ ᱤᱢᱮᱞ ᱵᱚᱱ ᱚᱞᱟ᱾ ᱡᱟᱦᱟᱸᱴᱟᱜ ᱤᱢᱮᱞ ᱮᱦᱚᱵ ᱵᱚᱱ ᱞᱟᱜᱟᱣ ᱞᱮᱫᱟ, ᱚᱱᱟ ᱤᱢᱮᱞ ᱜᱮ ᱚᱸᱰᱮ ᱵᱚᱱ ᱚᱞᱟ᱾ ᱟᱨ ᱞᱟᱛᱟᱨ ᱨᱮᱦᱚᱸ ᱡᱟᱦᱟᱸᱴᱟᱜ ᱯᱟᱥᱣᱟᱨᱰ ᱮᱦᱚᱵ ᱵᱚᱱ ᱚᱞ ᱞᱮᱫᱟ, ᱚᱱᱟ ᱯᱟᱥᱣᱟᱨᱰ ᱜᱮ ᱱᱤᱛᱚᱜ ᱚᱱᱟ ᱯᱟᱥᱣᱟᱨᱰ ᱜᱮ ᱱᱚᱣᱟ ᱵᱚᱱ ᱚᱞᱟ᱾ ᱤᱱᱟᱹ ᱠᱟᱛᱮ ᱞᱟᱛᱟᱨ ᱨᱮ ᱢᱮᱱᱟᱜᱼᱟ ᱨᱤᱢᱮᱢᱵᱟᱨ ᱢᱤ, ᱚᱱᱟ ᱨᱮᱵᱚᱱ ᱠᱞᱤᱠᱟ ᱢᱤᱫ ᱫᱷᱟᱣ, ᱴᱤᱠ ᱵᱚᱱ ᱢᱟᱨᱟᱣ ᱠᱮᱫ ᱜᱮ᱾ ᱤᱱᱟᱹ ᱠᱟᱛᱮ ᱱᱤᱛᱚᱜ ᱞᱚᱜᱤᱱ ᱨᱮᱵᱚᱱ ᱠᱞᱤᱠᱟ᱾ ᱱᱤᱛᱚᱜ ᱞᱚᱜᱤᱱ ᱮᱱ ᱛᱟᱵᱚᱱᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱨᱩᱥᱤᱠᱟ ᱮᱯ ᱨᱮᱱᱟᱜ ᱦᱳᱢ ᱯᱮᱡᱽ ᱱᱚᱝᱠᱟ ᱳᱯᱮᱱ ᱮᱱ ᱛᱟᱵᱚᱱ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱭᱟᱹ ᱮᱯ ᱠᱷᱚᱱ ᱟᱵᱚ ᱱᱟᱣᱟ ᱱᱟᱣᱟ ᱥᱮᱨᱮᱧ ᱵᱚᱱ ᱟᱸᱡᱚᱢ ᱫᱟᱲᱮᱭᱟᱜᱼᱟ᱾ ᱱᱤᱭᱟᱹ ᱮᱯ ᱠᱷᱚᱱ ᱱᱚᱰᱮ ᱵᱚᱱ ᱧᱮᱞᱟ ᱞᱟᱛᱟᱨ ᱨᱮ ᱟᱵᱚᱣᱟᱜ ᱥᱤᱝᱜᱟᱨ ᱠᱚᱣᱟᱜ ᱞᱟᱛᱟᱨ ᱨᱮ ᱧᱩᱛᱩᱢ ᱢᱮᱱᱟᱜᱼᱟ᱾ ᱡᱟᱦᱟᱸᱭᱟᱜ ᱥᱤᱝᱜᱟᱨ ᱥᱮᱨᱮᱧ ᱯᱮ ᱟᱸᱡᱚᱢ ᱠᱷᱟᱡ ᱚᱸᱰᱮ ᱠᱞᱤᱠ ᱛᱟᱵᱚᱱ ᱯᱮ ᱩᱱᱠᱩᱣᱟᱜ ᱥᱤᱝᱜᱟᱨ ᱯᱨᱚᱯᱷᱟᱭᱤᱞ ᱨᱮ᱾ ᱩᱱᱠᱩᱣᱟᱜ ᱯᱨᱚᱯᱷᱟᱭᱤᱞ ᱱᱚᱝᱠᱟ ᱳᱯᱮᱱ ᱛᱟᱵᱚᱱ ᱜᱮ᱾ ᱤᱱᱟᱹ ᱠᱟᱛᱮ ᱵᱷᱤᱭᱩ ᱚᱞ ᱥᱚᱝ ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱡᱟᱦᱟᱸᱴᱟᱜ ᱥᱤᱝᱜᱟᱨ ᱡᱟᱦᱟᱸ ᱛᱤᱱᱟᱹᱜ ᱜᱮ ᱥᱮᱨᱮᱧ ᱮᱫᱟ ᱚᱸᱰᱮ ᱥᱮᱨᱮᱧ ᱱᱚᱰᱮ ᱨᱟᱠᱟᱵᱚᱜ ᱛᱟᱭᱟ᱾ ᱟᱨ ᱩᱱᱠᱩᱣᱟᱜ ᱥᱮᱨᱮᱧ ᱨᱮᱵᱚᱱ ᱠᱞᱤᱠ ᱠᱮᱫ ᱜᱮ ᱟᱨ ᱩᱱᱠᱩᱣᱟᱜ ᱥᱮᱨᱮᱧ ᱵᱚᱱ ᱟᱸᱡᱚᱢ ᱫᱟᱲᱮᱭᱟᱜᱼᱟ᱾ ᱤᱱᱟᱹ ᱠᱟᱛᱮ ᱱᱚᱰᱮ ᱵᱚᱱ ᱧᱮᱞ ᱮᱫᱟ ᱤᱧᱟᱹᱜ ᱯᱨᱚᱯᱷᱟᱭᱤᱞ ᱱᱚᱜᱼᱚ ᱱᱚᱝᱠᱟ ᱛᱟᱦᱮᱱᱟ᱾ ᱤᱱᱟᱹ ᱠᱟᱛᱮ ᱱᱚᱸᱰᱮ ᱠᱷᱚᱡ ᱟᱵᱚ ᱱᱤᱭᱟᱹ ᱡᱟᱦᱟᱸ ᱥᱮᱨᱮᱧ ᱵᱚᱱ ᱟᱸᱡᱚᱢᱮᱫ ᱠᱟᱱ, ᱱᱚᱸᱰᱮ ᱠᱷᱚᱡ ᱵᱚᱱ ᱥᱮᱭᱟᱨ ᱫᱟᱲᱮᱭᱟᱜᱼᱟ᱾ ᱟᱨ ᱱᱚᱸᱰᱮ ᱠᱷᱚᱡ ᱫᱚ ᱟᱵᱚᱣᱟᱜ ᱥᱮᱨᱮᱧ ᱨᱮᱱᱟᱜ ᱢᱤᱫᱴᱮᱡ ᱯᱞᱮᱞᱤᱥᱴ ᱵᱚᱱ ᱵᱮᱱᱟᱣ ᱫᱟᱲᱮᱭᱟᱜᱼᱟ, ᱟᱵᱚᱣᱟᱜ ᱯᱞᱮᱞᱤᱥᱴ᱾ ᱱᱚᱸᱰᱮ ᱠᱷᱚᱡ ᱫᱚ ᱟᱵᱚᱣᱟᱜ ᱚᱱᱟ ᱡᱟᱦᱟᱸᱴᱟᱜ ᱥᱮᱨᱮᱧ ᱵᱚᱱ ᱟᱸᱡᱚᱢ ᱮᱫᱟ ᱱᱤᱛᱚᱜ, ᱚᱱᱟ ᱵᱚᱱ ᱰᱟᱣᱩᱱᱞᱳᱰ ᱫᱟᱲᱮᱭᱟᱜᱼᱟ᱾ ᱚᱱᱟ ᱰᱟᱣᱩᱱᱞᱳᱰ ᱨᱮᱱᱟᱜ ᱚᱯᱥᱚᱱ ᱨᱮᱱᱟᱜ ᱞᱳᱜᱳ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ, ᱟᱵᱚᱣᱟᱜ ᱥᱮᱨᱮᱧ ᱰᱟᱣᱩᱱᱞᱳᱰᱚᱜᱼᱟ᱾ ᱚᱸᱰᱮ ᱵᱚᱱ ᱧᱮᱞ ᱮᱫᱟ ᱱᱤᱭᱟᱹ ᱥᱮᱨᱮᱧ ᱰᱟᱣᱩᱱᱞᱳᱰ ᱮᱦᱚᱵ ᱠᱟᱱ ᱛᱟᱵᱚᱱᱟ᱾ ᱚᱸᱰᱮ ᱰᱟᱣᱩᱱᱞᱳᱰᱤᱝ ᱦᱩᱭᱩᱜ ᱠᱟᱱ ᱛᱟᱵᱚᱱᱟ᱾ ᱢᱤᱫ ᱜᱷᱟᱹᱲᱤᱡ ᱵᱚᱱ ᱛᱟᱺᱜᱤᱭᱟ᱾ ᱤᱱᱟᱹ ᱠᱟᱛᱮ ᱚᱸᱰᱮ ᱞᱮᱸᱜᱟ ᱱᱟᱠᱷᱟ ᱨᱮ ᱯᱮᱭᱟ ᱫᱟᱜᱽ ᱢᱮᱱᱟᱜᱼᱟ, ᱚᱸᱰᱮ ᱵᱚᱱ ᱠᱞᱤᱠ ᱠᱮᱫ ᱜᱮ᱾ ᱤᱱᱟᱹ ᱠᱟᱛᱮ ᱚᱸᱰᱮ ᱵᱚᱱ ᱧᱮᱞᱟ ᱰᱟᱣᱩᱱᱞᱳᱰᱥ, ᱚᱱᱟ ᱨᱮᱵᱚᱱ ᱦᱤᱡᱩᱜᱼᱟ᱾ ᱚᱸᱰᱮ ᱢᱤᱫᱴᱮᱡ ᱥᱮᱨᱮᱧ ᱤᱧ ᱰᱟᱣᱩᱱᱞᱳᱰ ᱠᱟᱜ ᱛᱟᱵᱚᱱᱟ, ᱚᱸᱰᱮ ᱯᱮ ᱧᱮᱞ ᱫᱟᱲᱮᱭᱟᱜ ᱠᱟᱱᱟ᱾ ᱚᱱᱟ ᱨᱮᱵᱚᱱ ᱠᱞᱤᱠ ᱠᱮᱫ ᱜᱮ᱾ ᱱᱤᱭᱟᱹ ᱥᱮᱨᱮᱧ ᱰᱟᱣᱩᱱᱞᱳᱰ ᱮᱱ ᱛᱟᱵᱚᱱ ᱜᱮ᱾ ᱟᱨ ᱱᱤᱭᱟᱹ ᱥᱮᱨᱮᱧ ᱵᱚᱱ ᱟᱸᱡᱚᱢ ᱫᱟᱲᱮᱭᱟᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱞᱟᱹᱭ ᱚᱱᱟ ᱨᱩᱥᱤᱠᱟ ᱮᱯ ᱫᱚ ᱪᱮᱫ ᱠᱚ ᱢᱮᱛᱟᱜ ᱠᱟᱱᱟ, ᱟᱨ ᱱᱤᱭᱟᱹ ᱮᱯ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱤᱧ ᱮᱢ ᱠᱟᱫᱟ, ᱚᱸᱰᱮ ᱠᱷᱚᱱ ᱰᱟᱣᱩᱱᱞᱳᱰ ᱛᱟᱵᱚᱱ ᱯᱮ᱾ ᱟᱨ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚᱵᱮ ᱥᱟᱹᱜᱩᱱ ᱡᱚᱦᱟᱨ᱾